ᱤᱥᱥᱚᱨᱮ ᱥᱟᱨᱦᱟᱣ ᱠᱚᱜ ᱢᱟ᱾ ᱮᱱᱛᱮᱫ ᱩᱱᱤᱭᱟᱜ ᱫᱟᱭᱟ ᱟᱨ ᱫᱩᱞᱟᱹᱲ ᱫᱚ ᱟᱵᱚ ᱢᱟᱱᱣᱟ ᱡᱤᱭᱚᱱ ᱩᱯᱚᱨ ᱛᱮ ᱟᱹᱰᱤ ᱟᱥᱟᱢᱦᱤᱲ ᱜᱮᱛᱟᱭᱟ᱾ ᱩᱱᱤᱭᱟᱜ ᱫᱟᱭᱟ ᱟᱨ ᱫᱩᱞᱟᱹᱲ ᱤᱭᱟᱹ ᱛᱮᱜᱮ ᱛᱮᱦᱮᱧ ᱫᱷᱟᱹᱵᱤᱡ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱟᱵᱚ ᱡᱚᱛᱚ ᱵᱚᱭᱦᱟ ᱢᱤᱥᱨᱟ ᱩᱱᱤ ᱨᱮ, ᱢᱮᱛᱟᱜ ᱢᱮ ᱯᱨᱚᱵᱷᱩ ᱡᱤᱥᱩ ᱢᱟᱹᱥᱤ ᱨᱮ ᱟᱹᱰᱤ ᱢᱚᱡᱽ ᱱᱟᱯᱟᱭ ᱪᱤᱨᱴᱷᱟ ᱯᱩᱨᱴᱷᱟᱹ ᱟᱨ ᱨᱟᱹᱥᱠᱟᱹ ᱥᱟᱞᱟᱜ ᱢᱮᱱᱟᱜ ᱵᱚᱱᱟ᱾ ᱤᱧ ᱜᱮ ᱟᱯᱮ ᱨᱮᱱ ᱵᱚᱭᱦᱟ ᱯᱭᱟᱨᱮᱞᱟᱞ ᱢᱟᱨᱟᱱᱰᱤ᱾ ᱱᱚᱣᱟ ᱟᱞᱯᱷᱟ ᱟᱨ ᱳᱢᱮᱜᱟ ᱥᱚᱢᱵᱟᱫ ᱪᱮᱱᱮᱞ ᱨᱮᱭᱟᱜ ᱱᱚᱣᱟ ᱵᱷᱤᱰᱤᱭᱳ ᱨᱮ ᱤᱧᱟᱹᱜ ᱢᱚᱱ ᱚᱱᱛᱚᱨ ᱠᱷᱚᱡ ᱟᱹᱰᱤ ᱨᱟᱹᱥᱠᱟᱹ ᱥᱟᱞᱟᱜ ᱠᱷᱟᱹᱱᱫᱽᱨᱤᱧ ᱫᱩᱞᱟᱹᱲ ᱛᱮ ᱟᱯᱮ ᱡᱚᱛᱚ ᱠᱚᱧ ᱟᱛᱟᱝ ᱫᱟᱨᱟᱢᱮᱫ ᱯᱮ ᱠᱟᱱᱟ, ᱡᱚᱛᱚ ᱠᱚ ᱡᱤᱥᱩ ᱢᱟᱨᱟᱝ᱾ ᱛᱮᱦᱮᱧᱟᱜ ᱵᱷᱤᱰᱤᱭᱳ ᱨᱮᱵᱚᱱ ᱧᱮᱞᱟ ᱢᱟᱹᱥᱤ ᱡᱤᱭᱚᱱ ᱨᱮ ᱥᱮ ᱱᱚᱣᱟ ᱢᱟᱹᱥᱤ ᱰᱟᱦᱟᱨ ᱨᱮ ᱛᱮᱦᱮᱧ ᱛᱟᱦᱮᱸ ᱠᱟᱛᱮ ᱪᱮᱫ ᱞᱮᱠᱟ ᱟᱵᱚᱣᱟᱜ ᱜᱩᱱ ᱟᱨ ᱪᱟᱹᱞᱤ ᱪᱚᱞᱚᱱ ᱟᱨ ᱵᱮᱵᱚᱦᱟᱨ ᱠᱚ ᱦᱩᱭᱩᱜ ᱡᱟᱹᱨᱩᱲ ᱠᱟᱱᱟ ᱮᱴᱟᱜ ᱵᱚᱭᱦᱟ ᱢᱤᱥᱨᱟ ᱠᱚ ᱞᱟᱹᱜᱤᱫ ᱛᱮ, ᱡᱮ ᱠᱤ ᱚᱱᱟᱛᱮ ᱤᱥᱥᱚᱨᱟᱜ ᱥᱟᱨᱦᱟᱣ ᱟᱨ ᱢᱚᱦᱤᱢᱟ ᱦᱩᱭᱩᱜ ᱠᱟᱱᱟ, ᱥᱮ ᱢᱤᱫᱴᱮᱱ ᱢᱟᱨᱥᱟᱞ ᱨᱮᱭᱟᱜ ᱵᱮᱵᱚᱦᱟᱨ ᱵᱚᱱ ᱩᱫᱩᱜ ᱫᱟ, ᱢᱟᱨᱥᱟᱞ ᱨᱮᱭᱟᱜ ᱪᱟᱹᱞᱤ ᱪᱚᱞᱚᱱ ᱵᱚᱱ ᱥᱚᱫᱚᱨ ᱫᱟ ᱮᱴᱟᱜ ᱵᱚᱭᱦᱟ ᱢᱤᱥᱨᱟ ᱠᱚ ᱥᱟᱢᱟᱝ ᱨᱮ, ᱚᱱᱟ ᱵᱟᱵᱚᱛ ᱨᱮ ᱛᱮᱦᱮᱧ ᱯᱩᱥᱴᱟᱹᱣ ᱛᱮᱢ ᱵᱟᱰᱟᱭᱟ᱾ ᱟᱫᱚ ᱱᱚᱣᱟ ᱟᱞᱯᱷᱟ ᱟᱨ ᱳᱢᱮᱜᱟ ᱥᱚᱢᱵᱟᱫ ᱪᱮᱱᱮᱞ ᱵᱟᱢ ᱥᱟᱵᱥᱠᱨᱟᱭᱤᱵ ᱠᱟᱜᱼᱟ, ᱢᱟ ᱤᱥᱥᱚᱨᱟᱜ ᱠᱟᱛᱷᱟ ᱠᱚ ᱫᱤᱱᱟᱹᱢ ᱫᱤᱱ ᱵᱟᱰᱟᱭ ᱞᱟᱹᱜᱤᱫ ᱥᱟᱵᱥᱠᱨᱟᱭᱤᱵ ᱠᱟᱜ ᱢᱮ, ᱡᱮᱢᱚᱱ ᱡᱟᱣᱜᱮ ᱤᱥᱥᱚᱨᱟᱜ ᱠᱟᱛᱷᱟᱢ ᱵᱟᱰᱟᱭ ᱟᱨ ᱫᱷᱚᱨᱚᱢ ᱨᱮᱭᱟᱜ ᱦᱚᱨ ᱨᱮ ᱟᱢ ᱦᱚᱸᱢ ᱞᱟᱦᱟ ᱤᱫᱤ ᱟᱨ ᱤᱥᱥᱚᱨ ᱛᱩᱞᱩᱡ ᱡᱚᱲᱟᱣ ᱠᱟᱱᱮᱢ ᱛᱟᱦᱮᱱ ᱟᱨ ᱟᱢᱟᱜ ᱡᱤᱭᱚᱱ ᱨᱮ ᱟᱭᱢᱟ ᱩᱛᱟᱹᱨ ᱵᱷᱚᱨ ᱟᱨ ᱥᱟᱹᱦᱟᱹᱭ ᱠᱚ ᱡᱮᱢᱚᱱ ᱟᱢᱮᱢ ᱧᱮᱞ᱾ ᱟᱨ ᱱᱚᱣᱟ ᱟᱞᱯᱷᱟ ᱟᱨ ᱳᱢᱮᱜᱟ ᱥᱚᱢᱵᱟᱫ ᱴᱤᱢ ᱠᱷᱚᱡ ᱟᱯᱮ ᱢᱤᱢᱤᱫ ᱵᱚᱭᱦᱟ ᱢᱤᱥᱨᱟ ᱠᱚ ᱞᱟᱹᱜᱤᱫ ᱛᱤᱱᱟᱹᱜ ᱫᱚ ᱱᱚᱣᱟ ᱵᱷᱤᱰᱤᱭᱳ ᱯᱮ ᱧᱮᱞᱮᱫ ᱠᱟᱱ ᱟᱨ ᱛᱤᱱᱟᱹᱜ ᱫᱚ ᱱᱚᱣᱟ ᱪᱮᱱᱮᱞ ᱥᱟᱵᱥᱠᱨᱟᱭᱤᱵ ᱠᱟᱜ, ᱟᱯᱮ ᱡᱚᱛᱚ ᱵᱚᱭᱦᱟ ᱢᱤᱥᱨᱟ ᱞᱟᱹᱜᱤᱫ ᱞᱮ ᱫᱤᱱᱟᱹᱢ ᱫᱤᱱ ᱞᱮ ᱠᱚᱭ ᱡᱚᱝ ᱫᱟ, ᱡᱮᱢᱚᱱ ᱤᱥᱥᱚᱨ ᱫᱚ ᱟᱯᱮ ᱢᱤᱢᱤᱫ ᱠᱚ ᱜᱚᱲᱚ ᱟᱨᱮ ᱵᱷᱚᱨ ᱯᱮ ᱟᱨ ᱫᱤᱱᱟᱹᱢ ᱫᱤᱱᱮ ᱟᱹᱭᱩᱨ ᱯᱮ ᱫᱷᱚᱨᱚᱢ ᱨᱮᱭᱟᱜ ᱦᱚᱨ ᱨᱮ ᱟᱨ ᱡᱚᱛᱚ ᱢᱩᱥᱠᱤᱞ ᱠᱷᱚᱡ ᱵᱟᱧᱪᱟᱣ ᱟᱨ ᱥᱟᱦᱟᱲᱮ ᱫᱚᱦᱚ ᱯᱮ᱾ ᱟᱫᱚ ᱵᱟᱝ ᱵᱤᱞᱚᱢ ᱠᱟᱛᱮ ᱫᱮᱞᱟ ᱵᱷᱤᱰᱤᱭᱳ ᱞᱟᱦᱟ ᱥᱮᱫ ᱧᱮᱞ ᱢᱮ᱾ ᱟᱫᱚ ᱥᱟᱹᱨᱤᱜᱮ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱛᱮᱦᱮᱧ ᱟᱵᱚ ᱡᱟᱦᱟᱸᱭ ᱦᱚᱲ ᱛᱩᱞᱩᱡ ᱧᱟᱯᱟᱢ ᱞᱟᱦᱟᱨᱮ ᱩᱱᱤᱭᱟᱜ ᱵᱮᱵᱚᱦᱟᱨᱮᱢ ᱧᱮᱞ ᱫᱟ, ᱥᱮ ᱯᱟᱹᱦᱤᱞ ᱫᱚᱢ ᱡᱟᱦᱟᱸᱭ ᱵᱚᱭᱦᱟ ᱢᱤᱥᱨᱟ ᱛᱩᱞᱩᱡ ᱟᱢᱮᱢ ᱧᱟᱯᱟᱢ ᱠᱟᱱ ᱠᱷᱟᱡ, ᱥᱮ ᱜᱷᱟᱨᱚᱸᱡᱽ ᱨᱮ ᱡᱟᱦᱟᱸᱭ ᱯᱮᱲᱟ ᱠᱚ ᱦᱤᱡᱩᱜ ᱠᱟᱱ ᱠᱷᱟᱡ, ᱥᱮ ᱯᱮᱲᱟᱜ ᱵᱚᱱ ᱪᱟᱞᱟᱜ ᱠᱟᱱ ᱠᱷᱟᱡ, ᱡᱟᱦᱟᱸ ᱛᱮᱜᱮ ᱚᱸᱰᱮᱱ ᱠᱚᱣᱟᱜ ᱵᱮᱵᱚᱦᱟᱨ ᱵᱚᱱ ᱧᱮᱞ ᱫᱟ, ᱥᱮ ᱟᱢᱟᱜ ᱦᱚᱸ ᱵᱮᱵᱚᱦᱟᱨ ᱠᱚ ᱧᱮᱞᱟ, ᱟᱢᱟᱜ ᱪᱟᱹᱞᱤ ᱪᱚᱞᱚᱱ ᱠᱚ ᱧᱮᱞᱟ, ᱪᱮᱫ ᱞᱮᱠᱟᱱ ᱪᱟᱹᱞᱤ ᱪᱚᱞᱚᱱ ᱨᱮᱱ ᱠᱟᱱᱟᱭ, ᱢᱮᱛᱟᱜ ᱢᱮ ᱪᱮᱫ ᱞᱮᱠᱟᱱ ᱟᱫᱚᱛ ᱨᱮᱱ ᱠᱟᱱᱟᱭ ᱱᱩᱭ ᱦᱚᱲ ᱫᱚ, ᱱᱩᱭ ᱦᱚᱲᱟᱜ ᱨᱚᱲ ᱪᱮᱫ ᱞᱮᱠᱟ ᱢᱮᱱᱟᱜᱼᱟ, ᱱᱩᱭ ᱦᱚᱲᱟᱜ ᱠᱟᱹᱢᱤ ᱪᱮᱫ ᱞᱮᱠᱟ ᱢᱮᱱᱟᱜᱼᱟ, ᱱᱩᱭ ᱦᱚᱲᱟᱜ ᱜᱩᱱ ᱟᱨ ᱪᱟᱹᱞᱤ ᱪᱚᱞᱚᱱ ᱠᱚ ᱪᱮᱫ ᱞᱮᱠᱟ ᱢᱮᱱᱟᱜᱼᱟ, ᱚᱱᱟ ᱵᱟᱵᱚᱛ ᱨᱮ ᱛᱮᱦᱮᱧ ᱟᱵᱚ ᱵᱚᱱ ᱵᱟᱰᱟᱭᱟ ᱡᱮ ᱠᱤ ᱢᱟᱹᱥᱤ ᱡᱤᱭᱚᱱ ᱨᱮ ᱟᱵᱚᱣᱟᱜ ᱜᱩᱱ ᱟᱨ ᱪᱟᱹᱞᱤ ᱪᱚᱞᱚᱱ ᱫᱚ ᱪᱮᱫ ᱞᱮᱠᱟ ᱦᱩᱭᱩᱜ ᱡᱟᱹᱨᱩᱲ ᱠᱟᱱᱟ᱾ ᱟᱫᱚ ᱫᱮᱞᱟ ᱫᱷᱚᱨᱚᱢ ᱥᱟᱥᱛᱚᱨ ᱵᱟᱭᱵᱮᱞ ᱠᱷᱚᱡ ᱢᱤᱫᱴᱮᱡ ᱯᱟᱴ ᱵᱚᱱ ᱯᱟᱲᱦᱟᱣᱟ ᱟᱨ ᱚᱱᱟ ᱫᱚᱵᱚᱱ ᱧᱟᱢᱟ ᱯᱷᱤᱞᱤᱯᱤ ᱠᱚ ᱞᱟᱹᱜᱤᱫ ᱯᱟᱹᱣᱩᱞ ᱟᱯᱚᱥᱛᱚᱞᱟᱜ ᱪᱤᱴᱷᱤ ᱫᱚᱥᱟᱨ ᱦᱟᱹᱴᱤᱧ, ᱯᱟᱲᱦᱟᱣ ᱛᱮᱫ ᱫᱚ 3 ᱠᱟᱹᱞᱤ ᱠᱷᱚᱡ 5 ᱠᱟᱹᱞᱤ ᱦᱟᱹᱵᱤᱡ᱾ ᱯᱨᱚᱵᱷᱩ ᱡᱤᱥᱩ ᱢᱟᱹᱥᱤ ᱧᱩᱛᱩᱢ ᱛᱮᱧ ᱯᱟᱲᱦᱟᱣ ᱮᱫᱟ᱾ ᱵᱷᱤᱱᱟᱹ ᱵᱷᱤᱱᱤ ᱛᱮᱥᱮ ᱢᱤᱪᱷᱟᱹ ᱵᱟᱰᱟᱭ ᱛᱮ ᱪᱮᱫ ᱦᱚᱸ ᱟᱞᱚᱯᱮ ᱠᱟᱹᱢᱤᱭᱟ, ᱵᱤᱪᱠᱚᱢ ᱱᱤᱫᱷᱟᱹᱱ ᱢᱚᱱᱛᱮ ᱮᱴᱟᱜ ᱠᱚ ᱟᱯᱱᱟᱨ ᱠᱷᱚᱱ ᱫᱚ ᱥᱚᱨᱚᱥ ᱵᱩᱡᱷᱟᱹᱜ ᱯᱮ ᱟᱯᱮ᱾ ᱢᱤᱢᱤᱫ ᱦᱚᱲ ᱟᱯᱱᱟᱨ ᱮᱥᱠᱟᱨᱟᱜ ᱫᱚ ᱟᱞᱚ, ᱢᱮᱱᱠᱷᱟᱱ ᱢᱤᱢᱤᱫ ᱦᱚᱲ ᱮᱴᱟᱜ ᱠᱚᱣᱟᱜ ᱦᱚᱸ ᱵᱮᱸᱜᱮᱫ ᱟᱛᱟ ᱠᱚᱯᱮ᱾ ᱤᱱᱟᱹ ᱢᱚᱱ ᱵᱟᱲᱮ ᱟᱯᱮᱨᱮ ᱛᱟᱦᱮᱱ ᱛᱟᱯᱮ ᱢᱟ, ᱚᱠᱟᱴᱟᱜ ᱢᱟᱹᱥᱤ ᱡᱤᱥᱩ ᱨᱮᱦᱚᱸ ᱛᱟᱦᱮᱱ ᱠᱟᱱ᱾ ᱛᱚᱵᱮ ᱱᱚᱣᱟ ᱯᱟᱴ ᱨᱮᱵᱚᱱ ᱵᱟᱰᱟᱭᱫᱟ, ᱛᱮᱦᱮᱧ ᱫᱚ ᱫᱷᱟᱹᱨᱛᱤ ᱛᱟᱲᱟᱢ ᱴᱩᱰᱟᱹᱝ ᱨᱮ ᱟᱵᱚ ᱵᱷᱤᱛᱨᱤ ᱨᱮ ᱟᱵᱚᱣᱟᱜ ᱨᱚᱲ, ᱟᱵᱚᱣᱟᱜ ᱠᱟᱹᱢᱤ ᱟᱨ ᱪᱟᱹᱞᱤ ᱪᱚᱞᱚᱱ ᱚᱱᱠᱟᱱᱟᱜ ᱦᱩᱭᱩᱜ ᱡᱟᱹᱨᱩᱲ ᱠᱟᱱᱟ, ᱚᱠᱟᱴᱟᱜ ᱛᱮᱫᱚ ᱢᱟᱹᱥᱤᱣᱟᱜ ᱢᱚᱦᱤᱢᱟ ᱦᱩᱭᱩᱜ ᱠᱟᱱᱟ᱾ ᱟᱨ ᱟᱵᱚᱣᱟᱜ ᱟᱯᱱᱟᱨ ᱠᱷᱚᱡ ᱢᱤᱫ ᱮᱴᱟᱜᱤᱡ ᱥᱚᱨᱚᱥ ᱵᱩᱡᱷᱟᱹᱣᱮᱢ᱾ ᱟᱢ ᱛᱮ ᱟᱞᱚᱢ ᱦᱩᱫᱤᱥᱚᱜᱼᱟ, ᱤᱧ ᱟᱹᱰᱤ ᱵᱟᱰᱟᱭᱤᱡ ᱠᱟᱹᱱᱟᱹᱧ, ᱤᱧ ᱟᱹᱰᱤ ᱯᱟᱲᱦᱟᱜᱤᱡ ᱠᱟᱹᱱᱟᱹᱧ, ᱥᱮ ᱤᱧ ᱨᱮ ᱟᱹᱰᱤ ᱟᱹᱠᱤᱞ ᱟᱨ ᱵᱩᱫᱽᱫᱷᱤ ᱢᱮᱱᱟᱜᱼᱟ, ᱥᱮ ᱤᱧ ᱨᱮ ᱟᱭᱢᱟ ᱜᱮᱭᱟᱱ ᱢᱮᱱᱟᱜᱼᱟ, ᱤᱧ ᱫᱚ ᱡᱚᱛᱚ ᱠᱷᱚᱡ ᱥᱚᱨᱚᱥ ᱵᱟᱰᱟᱭᱤᱡ ᱠᱟᱹᱱᱟᱹᱧ, ᱱᱚᱝᱠᱟ ᱟᱢ ᱛᱮ ᱟᱞᱚᱢ ᱦᱩᱫᱤᱥᱚᱜᱼᱟ᱾ ᱵᱤᱪᱠᱚᱢ ᱟᱢ ᱠᱷᱚᱡ ᱥᱚᱨᱚᱥ ᱮᱴᱟᱜᱤᱡ ᱠᱟᱱᱟᱭ᱾ ᱟᱨ ᱟᱯᱱᱟᱨᱟᱜ ᱵᱟᱨᱮᱛᱮ ᱟᱞᱚᱢ ᱪᱤᱱᱛᱟᱹ ᱟᱨᱮᱢ ᱵᱷᱟᱵᱽᱱᱟ ᱡᱚᱝᱟ, ᱵᱤᱪᱠᱚᱢ ᱮᱴᱟᱜ ᱠᱚ ᱞᱟᱹᱜᱤᱫ ᱦᱚᱸ ᱟᱢ ᱦᱩᱫᱤᱥ ᱡᱚᱝ ᱢᱮ᱾ ᱟᱫᱚ ᱱᱚᱝᱠᱟ ᱟᱭᱢᱟ ᱵᱚᱭᱦᱟ ᱢᱤᱥᱨᱟ ᱦᱮᱱᱟᱜ ᱠᱚᱣᱟ, ᱟᱭᱟᱜ ᱜᱮ ᱦᱩᱫᱤᱥ ᱠᱟᱱᱟ, ᱟᱭᱟᱜ ᱜᱮ ᱪᱤᱱᱛᱟᱹ ᱵᱷᱟᱵᱽᱱᱟ ᱡᱚᱝ ᱠᱟᱱᱟ, ᱟᱭᱟᱜ ᱜᱮ ᱜᱟᱸᱰᱚᱱᱟ᱾ ᱟᱫᱚ ᱫᱷᱟᱹᱨᱛᱤ ᱛᱟᱲᱟᱢ ᱴᱩᱰᱟᱹᱝ ᱨᱮ ᱛᱤᱦᱤᱧ ᱥᱚᱥᱛᱚᱨ ᱟᱵᱚᱭ ᱢᱮᱛᱟ ᱵᱚᱱ ᱠᱟᱱᱟ, ᱟᱢᱟᱜ ᱦᱩᱫᱤᱥ ᱦᱩᱫᱤᱥ ᱥᱟᱶᱛᱮ, ᱟᱢᱟᱜ ᱪᱤᱱᱛᱟᱹ ᱟᱨ ᱜᱟᱸᱰᱚᱱ ᱥᱟᱶ ᱥᱟᱶᱛᱮ ᱮᱴᱟᱜ ᱵᱚᱭᱦᱟ ᱢᱤᱥᱨᱟ ᱠᱚ ᱞᱟᱹᱜᱤᱫ ᱦᱚᱸ ᱟᱢ ᱦᱩᱫᱤᱥ ᱦᱩᱭᱩᱜ ᱛᱟᱢᱟ᱾ ᱡᱮ ᱠᱤ ᱥᱟᱹᱨᱤᱜᱮ ᱫᱷᱟᱹᱨᱛᱤ ᱨᱮ ᱢᱟᱱᱣᱟᱭ ᱥᱤᱨᱡᱟᱹᱣ ᱠᱟᱜ ᱠᱚᱣᱟ ᱤᱥᱚᱨ ᱵᱟᱵᱟ ᱫᱚ, ᱡᱚᱛᱚ ᱜᱮ ᱟᱡ ᱨᱮᱱ ᱠᱟᱱᱟ ᱠᱚ᱾ ᱟᱫᱚ ᱟᱢᱟᱜ ᱫᱩᱠ ᱟᱨ ᱟᱢᱟᱜ ᱢᱩᱥᱠᱤᱞ ᱵᱟᱵᱚᱛ ᱨᱮ ᱟᱢᱮᱢ ᱦᱩᱫᱤᱥ ᱜᱟᱸᱰᱚᱱ ᱡᱚᱝ ᱠᱟᱱᱟ, ᱚᱱᱟ ᱥᱟᱶ ᱥᱟᱶᱛᱮ ᱮᱴᱟᱜ ᱠᱚ ᱵᱟᱵᱚᱛ ᱨᱮᱦᱚᱸ ᱟᱢ ᱦᱩᱫᱤᱥ ᱦᱩᱭᱩᱜ ᱛᱟᱢᱟ᱾ ᱛᱚᱵᱮ ᱱᱚᱣᱟ ᱛᱮᱫᱚ ᱤᱥᱥᱚᱨ ᱨᱮᱱ ᱵᱮᱱᱟᱣ ᱜᱤᱫᱽᱨᱟᱹ ᱠᱚ ᱞᱟᱹᱜᱤᱫ ᱟᱢᱮᱢ ᱦᱩᱫᱤᱥ ᱫᱟ ᱥᱮ ᱤᱥᱥᱚᱨᱟᱜ ᱫᱩᱞᱟᱹᱲ ᱨᱮ ᱥᱮᱞᱮᱫᱚᱜ ᱞᱟᱹᱜᱤᱫ ᱟᱢᱮᱢ ᱠᱩᱨᱩᱢᱩᱴᱩᱭᱮᱫᱟ᱾ ᱛᱚᱵᱮ ᱮᱴᱟᱜ ᱠᱚ ᱞᱟᱹᱜᱤᱫ ᱟᱵᱚᱣᱟᱜ ᱢᱚᱱ ᱚᱱᱛᱚᱨ ᱨᱮ ᱫᱩᱞᱟᱹᱲ ᱟᱨ ᱫᱟᱭᱟ ᱟᱨ ᱢᱤᱫᱴᱮᱱ ᱱᱮᱢᱨᱚᱛ ᱢᱚᱱ ᱛᱟᱦᱮᱱ ᱠᱷᱟᱡ, ᱱᱚᱝᱠᱟᱱᱟᱜ ᱪᱟᱹᱞᱤ ᱪᱚᱞᱚᱱ ᱫᱚ ᱤᱥᱥᱚᱨᱮ ᱠᱩᱥᱤᱜ ᱠᱟᱱᱟ᱾ ᱟᱵᱚᱣᱟᱜ ᱪᱟᱹᱞᱤ ᱪᱚᱞᱚᱱ ᱢᱟᱹᱥᱤ ᱡᱤᱥᱩ ᱨᱮ ᱟᱹᱰᱤ ᱱᱟᱯᱟᱭ ᱟᱨ ᱦᱮᱞᱢᱮᱞ ᱟᱨ ᱫᱩᱞᱟᱹᱲ ᱦᱩᱭᱩᱜ ᱡᱟᱹᱨᱩᱲ ᱠᱟᱱᱟ᱾ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱟᱵᱚᱣᱟᱜ ᱜᱩᱱ ᱪᱟᱹᱞᱤ ᱪᱚᱞᱚᱱ ᱫᱚ ᱟᱹᱰᱤ ᱱᱟᱯᱟᱭ ᱦᱩᱭᱩᱜ ᱡᱟᱹᱨᱩᱲ ᱠᱟᱱᱟ᱾ ᱱᱚᱝᱠᱟ ᱛᱮᱫᱚ ᱤᱥᱥᱚᱨᱟᱜ ᱥᱟᱨᱦᱟᱣ ᱟᱨ ᱢᱚᱦᱤᱢᱟ ᱦᱩᱭᱩᱜ ᱠᱟᱱᱟ᱾ ᱮᱱᱛᱮᱫ ᱤᱥᱥᱚᱨ ᱵᱟᱵᱟ ᱛᱤᱱᱟᱹᱜ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱢᱟᱱᱣᱟ ᱠᱚᱭ ᱥᱤᱨᱡᱟᱹᱣ ᱟᱠᱟᱫ ᱠᱚᱣᱟ, ᱡᱚᱛᱚ ᱟᱡ ᱨᱮᱱ ᱜᱤᱫᱽᱨᱟᱹ ᱠᱚ ᱠᱟᱱᱟ ᱠᱚ᱾ ᱟᱨ ᱛᱤᱦᱤᱧ ᱟᱵᱚ ᱫᱷᱟᱹᱨᱛᱤ ᱛᱟᱲᱟᱢ ᱴᱩᱰᱟᱹᱝ ᱨᱮ ᱪᱮᱫ ᱞᱮᱠᱟ ᱟᱵᱚ ᱠᱚᱨᱮᱱ ᱜᱤᱫᱽᱨᱟᱹ ᱵᱟᱵᱚᱫ ᱨᱮ ᱟᱵᱚ ᱵᱚᱱ ᱦᱩᱫᱤᱥ ᱫᱟ ᱡᱮ ᱠᱤ ᱤᱧ ᱨᱮᱱ ᱜᱤᱫᱽᱨᱟᱹ ᱟᱠᱚ ᱟᱠᱚ ᱨᱮ ᱦᱮᱞᱢᱮᱞ ᱠᱚ ᱛᱟᱦᱮᱱ, ᱟᱨ ᱠᱚ ᱡᱷᱚᱜᱽᱲᱟᱜ ᱠᱟᱱ ᱠᱷᱟᱡ ᱥᱮᱠᱚ ᱡᱟᱦᱟᱱᱟᱜ ᱠᱚ ᱮᱯᱮᱨ ᱦᱮᱸᱰᱮᱡᱚᱜ ᱠᱟᱱ ᱠᱷᱟᱡ, ᱟᱵᱚ ᱵᱚᱱ ᱢᱟᱱᱟᱭᱮᱫ ᱠᱚ ᱠᱟᱱᱟ, "ᱟᱞᱚᱯᱮ ᱡᱷᱚᱜᱽᱲᱟᱜᱼᱟ", ᱥᱮ ᱢᱮᱛᱟᱣ ᱠᱚ ᱠᱟᱱᱟ ᱵᱚᱱ, "ᱵᱟᱠᱚ ᱡᱷᱚᱜᱽᱲᱟᱜᱼᱟ᱾" ᱚᱱᱠᱟ ᱜᱮ ᱤᱥᱥᱚᱨ ᱵᱟᱵᱟ ᱦᱚᱸ ᱟᱡ ᱨᱮᱱ ᱜᱤᱫᱽᱨᱟᱹ ᱠᱚ ᱵᱟᱵᱚᱫ ᱨᱮ ᱦᱩᱫᱤᱥ ᱫᱟ, ᱡᱮᱢᱚᱱ ᱟᱡ ᱨᱮᱱ ᱜᱤᱫᱽᱨᱟᱹ ᱟᱞᱚ ᱠᱚ ᱮᱯᱮᱨ ᱦᱮᱸᱰᱮᱡᱚᱜᱼᱟ᱾ ᱚᱱᱟ ᱤᱭᱟᱹᱛᱮ ᱛᱮᱦᱮᱧ ᱱᱚᱣᱟ ᱪᱤᱴᱷᱤ ᱠᱚ ᱦᱚᱛᱮ ᱛᱮ ᱟᱵᱚᱭ ᱪᱮᱦᱟᱣᱮᱫ ᱵᱚᱱ ᱠᱟᱱᱟ, ᱟᱵᱚᱭ ᱩᱥᱠᱩᱨᱮᱫ ᱵᱚᱱ ᱠᱟᱱᱟ, ᱟᱵᱚ ᱦᱚᱸ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱦᱮᱞᱢᱮᱞ ᱟᱨ ᱱᱟᱯᱟᱭ ᱢᱚᱱ ᱛᱮ ᱛᱟᱦᱮᱸ ᱡᱟᱹᱨᱩᱲ ᱠᱟᱱ ᱛᱟᱵᱚᱱᱟ᱾ ᱫᱩᱞᱟᱹᱲᱤᱭᱟᱹ ᱵᱚᱭᱦᱟ ᱢᱤᱥᱨᱟ, ᱟᱫᱚ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱟᱹᱰᱤ ᱨᱟᱜᱟᱲ ᱪᱟᱜᱟᱲ ᱨᱚᱨᱚᱲᱮᱫ ᱠᱟᱱᱟᱢ, ᱟᱹᱰᱤ ᱵᱟᱹᱲᱤᱡ ᱦᱩᱫᱤᱥᱮᱫ ᱠᱟᱱᱟᱢ, ᱵᱟᱹᱲᱤᱡ ᱱᱚᱡᱚᱨ ᱛᱮ ᱮᱴᱟᱜ ᱠᱚ ᱧᱮᱧᱮᱞᱮᱫ ᱠᱟᱱᱟᱢ, ᱟᱨ ᱥᱮ ᱮᱴᱟᱜ ᱠᱚᱣᱟᱜ ᱧᱮᱞ ᱛᱮ ᱦᱤᱝᱥᱟᱹ ᱟᱢ ᱡᱚᱞᱚᱱᱮᱢ ᱟᱹᱭᱠᱟᱹᱣ ᱫᱟ, ᱢᱮᱫ ᱡᱩᱞᱩᱜ, ᱮᱴᱟᱜ ᱠᱚᱣᱟᱜ ᱡᱟᱦᱟᱱᱟᱜ ᱧᱮᱞ ᱛᱮ ᱟᱹᱰᱤ ᱞᱟᱞᱚᱪᱮᱢ ᱟᱹᱭᱠᱟᱹᱣ ᱫᱟ, ᱟᱨ ᱢᱚᱱ ᱨᱮ ᱡᱟᱦᱟᱸᱭᱟᱜ ᱴᱟᱠᱟ ᱯᱚᱭᱥᱟ ᱫᱷᱚᱱ ᱫᱚᱞᱚᱛ ᱧᱮᱞ ᱛᱮ ᱟᱢ ᱢᱚᱱ ᱨᱮ ᱞᱟᱞᱚᱪ ᱦᱮᱡ ᱟᱢ ᱠᱟᱱᱟ, ᱤᱧᱟᱹᱜ ᱦᱚᱸ ᱛᱟᱦᱮᱱ ᱠᱷᱟᱡ, ᱤᱧᱟᱹᱜ ᱱᱚᱣᱟ ᱠᱚ ᱦᱩᱭ ᱞᱮᱱ ᱠᱷᱟᱡ ᱡᱚᱛᱚ ᱟᱹᱰᱤ ᱢᱚᱡᱽ ᱦᱩᱭᱩᱜᱼᱟ᱾ ᱱᱚᱝᱠᱟ ᱱᱚᱝᱠᱟ ᱵᱟᱹᱲᱤᱡ ᱦᱩᱫᱤᱥ ᱨᱮᱱ ᱠᱟᱱ ᱠᱷᱟᱡ ᱮᱢ, ᱥᱮ ᱧᱩ ᱦᱟᱺᱰᱤ, ᱧᱩ ᱯᱟᱹᱨᱣᱟᱹ, ᱞᱩᱪᱟᱹ ᱞᱟᱢᱚᱴ ᱟᱨ ᱵᱟᱹᱲᱤᱡ ᱠᱟᱹᱢᱤ ᱨᱮᱜᱮ ᱡᱩᱫᱤ ᱟᱢᱮᱢ ᱛᱟᱦᱮᱱ ᱠᱟᱱ ᱠᱷᱟᱡ, ᱛᱮᱦᱮᱧ ᱟᱢᱟᱜ ᱢᱚᱱ ᱠᱚ ᱟᱹᱪᱩᱨ ᱛᱟᱢ᱾ ᱪᱮᱫᱟᱜ ᱛᱮ ᱟᱢ ᱨᱮ ᱱᱚᱝᱠᱟᱱᱟᱜ ᱦᱩᱭᱩᱜ ᱡᱟᱹᱨᱩᱲ, ᱟᱹᱰᱤ ᱡᱟᱹᱨᱩᱲᱟᱜ ᱠᱟᱱᱟ ᱟᱨ ᱞᱟᱹᱠᱛᱤ ᱠᱟᱱ ᱜᱮᱭᱟ ᱱᱚᱣᱟ᱾ ᱮᱱᱛᱮ ᱱᱚᱝᱠᱟᱱᱟᱜ ᱟᱹᱛ ᱟᱨ ᱚᱠᱛᱮ ᱫᱚ ᱟᱢᱟᱜ ᱡᱤᱭᱚᱱ ᱨᱮ ᱟᱨ ᱵᱟᱢ ᱧᱟᱢᱟ᱾ ᱚᱱᱟ ᱤᱭᱟᱹᱛᱮ ᱛᱮᱦᱮᱧ ᱱᱟᱯᱟᱭᱟᱜ ᱟᱢ ᱦᱩᱫᱤᱥ ᱢᱮ ᱟᱨ ᱢᱚᱡᱟᱜ ᱥᱮᱫ ᱨᱩᱣᱟᱹᱲ ᱢᱮ᱾ ᱵᱟᱹᱲᱤᱡᱟᱜ ᱠᱟᱹᱢᱤ ᱠᱷᱚᱡ ᱛᱮᱦᱮᱧ ᱟᱢ ᱨᱩᱣᱟᱹᱲᱚᱜ ᱦᱩᱭᱩᱜ ᱛᱟᱢᱟ᱾ ᱛᱚᱵᱮ ᱢᱤᱫ ᱮᱴᱟᱜ ᱵᱚᱭᱦᱟ ᱢᱤᱥᱨᱟ ᱠᱚ ᱵᱟᱵᱚᱫ ᱨᱮ ᱥᱮ ᱩᱱᱠᱩ ᱩᱯᱟᱹᱨ ᱛᱮ ᱢᱤᱫᱴᱮᱱ ᱱᱟᱯᱟᱭ ᱢᱚᱱ ᱟᱢᱟᱜ ᱦᱩᱭᱩᱜ ᱡᱟᱹᱨᱩᱲ ᱠᱟᱱ ᱛᱟᱢᱟ᱾ ᱤᱥᱥᱚᱨ ᱜᱮ ᱟᱭᱟᱜ ᱠᱟᱛᱷᱟ ᱥᱮᱫ ᱞᱮᱠᱟᱛᱮ ᱟᱯᱮ ᱡᱚᱛᱚ ᱠᱚ ᱜᱚᱲᱚ ᱟᱨᱮ ᱵᱷᱚᱨ ᱯᱮ ᱢᱟ᱾ ᱫᱩᱞᱟᱹᱲᱤᱭᱟᱹ ᱵᱚᱭᱦᱟ ᱢᱤᱥᱨᱟ, ᱟᱥᱚᱜ ᱠᱟᱹᱱᱟᱹᱧ ᱛᱮᱦᱮᱧᱟᱜ ᱵᱷᱤᱰᱤᱭᱳ ᱧᱮᱞᱛᱮ ᱟᱢ ᱤᱥᱥᱚᱨ ᱵᱟᱵᱚᱛ ᱨᱮᱢ ᱵᱟᱰᱟᱭ ᱠᱟᱜᱼᱟ ᱟᱨ ᱥᱮ ᱱᱚᱣᱟ ᱯᱩᱥᱴᱟᱹᱣ ᱛᱮᱢ ᱵᱟᱰᱟᱭ ᱠᱟᱜᱼᱟ ᱪᱮᱫ ᱞᱮᱠᱟ ᱱᱚᱣᱟ ᱢᱟᱹᱥᱤ ᱡᱤᱭᱚᱱ ᱨᱮ, ᱠᱷᱨᱤᱥᱴᱟᱱ ᱡᱤᱭᱚᱱ ᱨᱮ ᱦᱮᱞᱢᱮᱞ ᱟᱨ ᱫᱩᱞᱟᱹᱲ ᱟᱨ ᱱᱟᱯᱟᱭ ᱢᱚᱱ ᱛᱮ ᱛᱟᱦᱮᱸ ᱡᱟᱹᱨᱩᱲ ᱠᱟᱱᱟ᱾ ᱱᱚᱣᱟ ᱟᱢ ᱛᱮᱦᱮᱧ ᱯᱩᱥᱴᱟᱹᱣ ᱛᱮᱢ ᱵᱟᱰᱟᱭ ᱠᱟᱜᱼᱟ᱾ ᱚᱱᱟ ᱤᱭᱟᱹᱛᱮ ᱛᱮᱦᱮᱧ ᱠᱷᱚᱱ ᱟᱢᱟᱜ ᱢᱚᱱ ᱠᱚ ᱟᱹᱪᱩᱨ ᱛᱟᱢ ᱟᱨ ᱪᱟᱢᱟᱲ ᱠᱟᱛᱮ ᱤᱥᱥᱚᱨ ᱨᱮ ᱛᱟᱲᱟᱢ ᱢᱮ ᱟᱨ ᱠᱚᱭ ᱡᱚᱝ ᱨᱮ ᱡᱟᱢᱟᱲᱚᱜ ᱢᱮ ᱟᱨ ᱮᱴᱟᱜ ᱠᱚᱦᱚᱸ ᱵᱷᱟᱹᱜᱤ ᱥᱚᱢᱵᱟᱫ ᱠᱚ ᱞᱟᱹᱭ ᱠᱚᱢᱮ᱾ ᱱᱚᱝᱠᱟ ᱡᱩᱫᱤ ᱟᱢᱮᱢ ᱪᱟᱹᱞᱤ ᱪᱚᱞᱚᱱ ᱠᱷᱟᱡ ᱟᱢᱟᱜ ᱡᱤᱭᱚᱱ ᱨᱮ ᱧᱮᱞᱟᱢ ᱟᱹᱰᱤ ᱩᱥᱟᱹᱨᱟ ᱜᱮ ᱵᱚᱫᱚᱞ ᱟᱨ ᱯᱷᱮᱨᱟᱣ ᱦᱤᱡᱩᱜᱼᱟ᱾ ᱟᱹᱰᱤ ᱟᱭᱢᱟ ᱩᱛᱟᱹᱨ ᱵᱚᱫᱚᱞᱮᱢ ᱧᱮᱞᱟ᱾ ᱟᱢᱟᱜ ᱡᱤᱭᱚᱱ ᱨᱮ ᱡᱩᱫᱤ ᱢᱩᱥᱠᱤᱞ ᱢᱮᱱᱟᱜ ᱠᱷᱟᱡ ᱚᱱᱟ ᱠᱚ ᱚᱪᱚᱜᱚᱜᱼᱟ ᱟᱨ ᱨᱟᱹᱥᱠᱟᱹ ᱟᱨ ᱥᱩᱞᱩᱠ ᱟᱢᱮᱢ ᱛᱟᱦᱮᱱᱟ᱾ ᱟᱨ ᱱᱚᱣᱟ ᱫᱷᱟᱹᱨᱛᱤ ᱛᱟᱲᱟᱢ ᱴᱩᱰᱟᱹᱝ ᱢᱤᱫ ᱫᱤᱱ ᱟᱢᱮᱢ ᱵᱟᱹᱜᱤᱭᱟ, ᱮᱱᱦᱤᱞᱳᱜ ᱵᱤᱪᱟᱹᱨ ᱨᱮᱭᱟᱜ ᱫᱤᱱ ᱨᱮ ᱤᱥᱥᱚᱨ ᱵᱟᱵᱟ ᱱᱟᱠᱷᱟᱜ ᱟᱢ ᱟᱨ ᱡᱟᱭᱡᱩᱜᱽ ᱡᱤᱭᱚᱱᱮᱢ ᱧᱟᱢᱟ᱾ ᱟᱫᱚ ᱱᱚᱣᱟ ᱟᱞᱯᱷᱟ ᱟᱨ ᱳᱢᱮᱜᱟ ᱥᱚᱢᱵᱟᱫ ᱴᱤᱢ ᱡᱟᱣᱜᱮ ᱟᱯᱮ ᱞᱟᱹᱜᱤᱫ ᱞᱮ ᱠᱚᱭ ᱡᱚᱝ ᱫᱟ, ᱛᱤᱱᱟᱹᱜ ᱱᱚᱣᱟ ᱪᱮᱱᱮᱞ ᱯᱮ ᱥᱟᱵᱥᱠᱨᱟᱭᱤᱵ ᱠᱟᱜ ᱟᱨ ᱵᱷᱤᱰᱤᱭᱳ ᱯᱮ ᱧᱮᱞᱮᱫ ᱠᱟᱱ ᱟᱨ ᱤᱥᱥᱚᱨᱟᱜ ᱠᱟᱛᱷᱟ ᱛᱩᱞᱩᱡ ᱯᱮ ᱡᱚᱲᱟᱜ ᱠᱟᱱ ᱟᱨ ᱢᱚᱱ ᱚᱱᱛᱚᱨ ᱨᱮᱯᱮ ᱫᱚᱦᱚᱭᱮᱫ ᱠᱟᱱ ᱟᱨ ᱥᱟᱶᱛᱮ ᱚᱱᱠᱟ ᱯᱮ ᱛᱟᱲᱟᱢᱮᱫ ᱠᱟᱱ, ᱟᱯᱮ ᱡᱚᱛᱚ ᱠᱚ ᱞᱟᱹᱜᱤᱫ ᱟᱹᱰᱤ ᱡᱟᱢᱟᱲ ᱥᱟᱞᱟᱜ ᱫᱤᱱᱟᱹᱢ ᱫᱤᱱ ᱟᱞᱮ ᱱᱚᱣᱟ ᱟᱞᱯᱷᱟ ᱟᱨ ᱳᱢᱮᱜᱟ ᱥᱚᱢᱵᱟᱫ ᱴᱤᱢ ᱨᱮᱱ ᱡᱚᱛᱚ ᱵᱚᱭᱦᱟ ᱢᱤᱥᱨᱟ, ᱡᱚᱛᱚ ᱤᱥᱥᱚᱨ ᱨᱮᱱ ᱜᱩᱛᱤ ᱠᱟᱹᱢᱲᱤ ᱠᱚ ᱟᱯᱮ ᱞᱟᱹᱜᱤᱫ ᱞᱮ ᱠᱚᱭ ᱡᱚᱝ ᱫᱟ, ᱡᱮᱢᱚᱱ ᱤᱥᱥᱚᱨ ᱟᱯᱮᱭ ᱫᱟᱭᱟᱣ ᱯᱮ, ᱡᱮᱢᱚᱱ ᱤᱥᱥᱚᱨ ᱟᱯᱮᱭ ᱵᱷᱚᱨ ᱯᱮ᱾ ᱟᱨ ᱱᱚᱣᱟ ᱪᱮᱱᱮᱞ ᱵᱟᱢ ᱥᱟᱵᱥᱠᱨᱟᱭᱤᱵ ᱠᱟᱜᱼᱟ, ᱢᱟ ᱥᱟᱵᱥᱠᱨᱟᱭᱤᱵ ᱢᱮ, ᱡᱮᱢᱚᱱ ᱫᱤᱱᱟᱹᱢ ᱫᱤᱱ ᱤᱥᱥᱚᱨᱟᱜ ᱠᱟᱛᱷᱟ ᱠᱚᱢ ᱵᱟᱰᱟᱭ᱾ ᱟᱨ ᱫᱷᱚᱨᱚᱢ ᱨᱮᱭᱟᱜ ᱦᱚᱨ ᱫᱚ ᱛᱟᱭᱱᱚᱢ ᱟᱠᱟᱱ ᱫᱚ ᱟᱞᱚᱢ ᱛᱟᱦᱮᱱ, ᱵᱤᱪᱠᱚᱢ ᱟᱢᱮᱢ ᱞᱟᱦᱟᱜ ᱟᱨ ᱟᱭᱢᱟ ᱩᱛᱟᱹᱨ ᱡᱤᱭᱚᱱ ᱨᱮ ᱵᱷᱚᱨᱮᱢ ᱟᱴᱠᱟᱨ᱾ ᱟᱨ ᱱᱚᱣᱟ ᱪᱮᱱᱮᱞ ᱠᱷᱚᱡ ᱵᱷᱤᱰᱤᱭᱳ ᱡᱟᱣᱜᱮ ᱦᱤᱡᱩᱜ ᱠᱟᱱᱟ᱾ ᱟᱫᱚ ᱤᱥᱥᱚᱨᱟᱜ ᱠᱟᱛᱷᱟ ᱛᱩᱞᱩᱡ ᱡᱚᱲᱟᱣ ᱟᱵᱚ ᱵᱚᱱ ᱪᱮᱥᱴᱟᱭᱟ᱾ ᱟᱨ ᱱᱚᱣᱟ ᱜᱮ ᱦᱩᱫᱤᱥ ᱦᱩᱭᱩᱜ ᱡᱟᱹᱨᱩᱲ ᱠᱟᱱᱟ ᱡᱤᱭᱚᱱ ᱨᱮ, ᱤᱥᱥᱚᱨᱟᱜ ᱠᱟᱛᱷᱟ ᱛᱩᱞᱩᱡ ᱤᱧ ᱡᱚᱲᱟᱣ ᱠᱚᱜᱼᱟ᱾ ᱮᱱᱛᱮᱫ ᱫᱩᱞᱟᱹᱲᱤᱭᱟᱹ ᱵᱚᱭᱦᱟ ᱢᱤᱥᱨᱟ, ᱟᱹᱣᱲᱤ ᱯᱟᱹᱛᱷᱟᱹᱣᱲᱤ ᱡᱤᱭᱚᱱᱮᱢ ᱵᱤᱛᱟᱹᱣᱟ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ, ᱛᱤᱡᱩ ᱟᱨ ᱢᱩᱡ ᱞᱮᱠᱟᱱᱟᱜ ᱡᱤᱭᱚᱱ ᱦᱩᱭᱩᱜᱼᱟ ᱚᱱᱟ ᱫᱚ᱾ ᱥᱟᱹᱨᱤᱜᱮ ᱤᱥᱥᱚᱨᱟᱜ ᱠᱟᱛᱷᱟ ᱛᱩᱞᱩᱡ ᱟᱢ ᱡᱚᱲᱟᱣ ᱛᱟᱦᱮᱱ ᱢᱮ᱾ ᱤᱥᱥᱚᱨ ᱵᱷᱚᱠᱛᱤ ᱨᱮ ᱡᱤᱭᱚᱱ ᱠᱷᱮᱢᱟᱣ ᱞᱮᱠᱷᱟᱱ ᱟᱹᱰᱤ ᱜᱮ ᱥᱚᱨᱚᱥ ᱠᱟᱛᱷᱟ ᱠᱟᱱᱟ ᱱᱚᱣᱟ ᱫᱚ, ᱟᱨ ᱟᱹᱰᱤ ᱢᱟᱨᱥᱟᱞ ᱡᱤᱭᱚᱱ ᱦᱩᱭᱩᱜᱼᱟ ᱚᱱᱟ ᱫᱚ᱾ ᱟᱨ ᱱᱚᱣᱟ ᱟᱞᱯᱷᱟ ᱟᱨ ᱳᱢᱮᱜᱟ ᱥᱚᱢᱵᱟᱫ ᱴᱤᱢ ᱜᱚᱴᱟ ᱫᱤᱥᱚᱢ ᱞᱟᱹᱜᱤᱫ, ᱜᱚᱴᱟ ᱨᱟᱡᱽ ᱞᱟᱹᱜᱤᱫ, ᱜᱚᱴᱟ ᱟᱛᱳ ᱞᱟᱹᱜᱤᱫ, ᱪᱟᱦᱮ ᱫᱚ ᱚᱱᱟ ᱵᱩᱨᱩ ᱴᱚᱴᱷᱟ ᱟᱛᱳ ᱠᱟᱱ, ᱪᱟᱦᱮ ᱫᱚ ᱚᱱᱟ ᱫᱚ ᱥᱚᱦᱚᱨ ᱵᱟᱡᱟᱨ ᱠᱟᱱ, ᱪᱟᱦᱮ ᱫᱚ ᱚᱱᱟ ᱡᱟᱦᱟᱸ ᱞᱮᱠᱟᱱ ᱟᱛᱳ ᱴᱚᱞᱟ ᱠᱟᱱ, ᱡᱟᱦᱟᱸ ᱞᱮᱠᱟᱱ ᱵᱚᱭᱦᱟ ᱢᱤᱥᱨᱟ ᱠᱟᱱ ᱜᱮ, ᱡᱚᱛᱚ ᱠᱚ ᱞᱟᱹᱜᱤᱫ ᱞᱮ ᱠᱚᱭ ᱡᱚᱝ ᱫᱟ᱾ ᱟᱫᱚ ᱟᱢ ᱱᱚᱜᱼᱚᱭ ᱪᱚᱴ ᱨᱮ ᱧᱮᱞᱚᱜ ᱠᱟᱱ ᱱᱚᱣᱟ ᱱᱚᱢᱵᱚᱨ ᱨᱮᱢ ᱥᱚᱢᱯᱚᱨᱠ ᱫᱟᱲᱮᱭᱟᱜᱼᱟ, ᱟᱢᱟᱜ ᱫᱩᱠ ᱟᱨ ᱟᱢᱟᱜ ᱢᱩᱥᱠᱤᱞ ᱵᱟᱵᱚᱫ ᱨᱮ ᱜᱩᱦᱟᱢ ᱞᱟᱹᱭ ᱫᱟᱲᱮᱭᱟᱜᱼᱟ᱾ ᱡᱩᱫᱤ ᱤᱥᱥᱚᱨ ᱟᱢᱟᱜ ᱡᱤᱭᱚᱱ ᱨᱮᱭ ᱠᱟᱹᱢᱤ ᱟᱠᱟᱫ ᱠᱷᱟᱡ ᱜᱩᱦᱟᱢ ᱞᱟᱹᱭ ᱫᱟᱲᱮᱭᱟᱜᱼᱟ, ᱟᱨ ᱟᱢᱟᱜ ᱡᱟᱦᱟᱱᱟᱜ ᱢᱩᱥᱠᱤᱞ ᱢᱮᱱᱟᱜ ᱠᱷᱟᱡ ᱱᱚᱣᱟ ᱱᱚᱢᱵᱚᱨ ᱨᱮ ᱠᱚᱞ ᱠᱟᱛᱮ, ᱠᱚᱱᱴᱮᱠᱴ ᱠᱟᱛᱮ ᱟᱢᱮᱢ ᱞᱟᱹᱭ ᱫᱟᱲᱮᱭᱟᱜᱼᱟ, ᱟᱢ ᱞᱟᱹᱜᱤᱫ ᱞᱮ ᱠᱚᱭ ᱡᱚᱝᱟ᱾ ᱟᱫᱚ ᱵᱷᱤᱰᱤᱭᱳ ᱫᱚ ᱱᱚᱰᱮ ᱜᱤᱧ ᱢᱩᱪᱟᱹᱫ ᱫᱟ᱾ ᱧᱟᱯᱟᱢ ᱟᱵᱚᱱ ᱟᱨ ᱢᱤᱫᱴᱮᱱ ᱤᱥᱥᱚᱨᱟᱜ ᱠᱟᱛᱷᱟ ᱨᱮᱭᱟᱜ ᱵᱷᱤᱰᱤᱭᱳ ᱨᱮ᱾ ᱱᱚᱣᱟ ᱜᱮ ᱟᱥ ᱟᱨ ᱵᱷᱚᱨᱥᱟ ᱠᱟᱛᱮ ᱠᱚᱭ ᱡᱚᱝ ᱨᱮ ᱡᱟᱢᱟᱲᱚᱜ ᱯᱮ᱾ ᱟᱵᱚᱨᱮᱱ ᱯᱨᱚᱵᱷᱩ ᱡᱤᱥᱩ ᱢᱟᱹᱥᱤ ᱦᱚᱭ ᱨᱤᱢᱤᱞ ᱟᱹᱰᱤ ᱩᱥᱟᱹᱨᱟ ᱦᱤᱡᱩᱜᱼᱟ᱾ ᱟᱯᱮ ᱡᱚᱛᱚ ᱠᱚ ᱤᱧ ᱟᱨ ᱤᱧᱟᱹᱜ ᱱᱚᱣᱟ ᱴᱤᱢ ᱥᱮᱫ ᱠᱷᱚᱱ ᱡᱤᱥᱩ ᱢᱟᱨᱟᱝ᱾ ᱢᱟᱹᱥᱤ ᱨᱮ ᱫᱩᱞᱟᱹᱲᱤᱭᱟᱹ ᱵᱚᱭᱦᱟ ᱢᱤᱥᱨᱟ, ᱢᱩᱪᱟᱹᱫ ᱦᱟᱹᱵᱤᱡ ᱛᱮᱦᱮᱧᱟᱜ ᱵᱷᱤᱰᱤᱭᱳᱢ ᱧᱮᱞ ᱠᱟᱜ ᱞᱟᱹᱜᱤᱫ ᱟᱹᱰᱤ ᱟᱹᱰᱤ ᱥᱟᱨᱦᱟᱣ᱾ ᱛᱮᱦᱮᱧᱟᱜ ᱵᱷᱤᱰᱤᱭᱳ ᱦᱚᱛᱮᱛᱮ ᱤᱥᱥᱚᱨ ᱪᱮᱫ ᱮ ᱜᱟᱞᱢᱟᱨᱟᱣ ᱠᱟᱜᱼᱟ ᱟᱢ ᱛᱩᱞᱩᱡ, ᱢᱟ ᱠᱚᱢᱮᱱᱴ ᱵᱚᱠᱥ ᱨᱮ ᱚᱞ ᱢᱮ ᱟᱨ ᱞᱟᱭᱤᱠ ᱢᱮ ᱟᱨ ᱜᱟᱛᱮ ᱯᱮᱲᱟ ᱠᱚ ᱴᱷᱮᱡ ᱥᱮᱭᱟᱨ ᱢᱮ ᱟᱨ ᱵᱟᱢ ᱥᱟᱵᱥᱠᱨᱟᱭᱤᱵ ᱠᱟᱜᱼᱟ, ᱡᱟᱹᱨᱩᱲ ᱛᱮᱜᱮ ᱥᱟᱵᱥᱠᱨᱟᱭᱤᱵ ᱢᱮ᱾ ᱛᱚᱵᱮ ᱧᱟᱯᱟᱢ ᱠᱟᱱᱟ ᱵᱚᱱ ᱟᱨ ᱢᱤᱫᱴᱮᱡ ᱱᱟᱣᱟ ᱵᱷᱤᱰᱤᱭᱳ ᱨᱮ, ᱚᱠᱟ ᱫᱚ ᱥᱟᱯᱲᱟᱣ ᱴᱷᱤᱠ ᱟᱠᱟᱱ᱾ ᱟᱯᱮ ᱡᱚᱛᱚ ᱠᱚ ᱡᱤᱥᱩ ᱢᱟᱨᱟᱝ᱾